ᱜᱟᱛᱮ ᱠᱚ, ᱛᱤᱦᱤᱧ ᱟᱯᱮ ᱛᱟᱞᱟᱨᱮ ᱟᱹᱰᱤ ᱫᱤᱱ ᱯᱚᱨᱮᱧ ᱦᱮᱡ ᱮᱱᱟ, ᱵᱩᱡᱽ ᱠᱮᱫᱟ ᱯᱮ᱾ ᱢᱟᱱᱮ ᱜᱟᱛᱮ ᱠᱚ, ᱱᱤᱭᱟᱹ ᱡᱩᱜᱽ ᱨᱮ ᱮᱢᱚᱱ ᱦᱩᱭ ᱠᱟᱱᱟ, ᱵᱩᱡᱽ ᱠᱮᱫᱟ ᱯᱮ, ᱢᱟᱱᱮ ᱚᱞᱯᱚ ᱵᱚᱭᱮᱥ ᱨᱮᱠᱚ ᱦᱚᱲ ᱠᱚ ᱜᱩᱡᱩᱜ ᱠᱟᱱᱟ, ᱵᱩᱡᱽ ᱠᱮᱫᱟ ᱯᱮ᱾ ᱪᱤᱠᱟᱹ ᱛᱮᱠᱚ ᱜᱩᱡᱩᱜ ᱠᱟᱱᱟ? ᱠᱟᱨᱚᱱ ᱫᱚ ᱦᱩᱭᱩᱜ ᱠᱟᱱᱟ, ᱵᱩᱡᱽ ᱠᱮᱫᱟ ᱯᱮ ᱜᱟᱛᱮ ᱠᱚ, ᱢᱟᱱᱮ ᱪᱮᱫ ᱠᱚ ᱞᱟᱹᱭᱟ, ᱦᱟᱺᱰᱤ ᱯᱟᱹᱣᱨᱟᱹ ᱧᱩ ᱧᱩ ᱛᱮ ᱦᱚᱲ ᱠᱚ ᱜᱩᱡᱩᱜ ᱠᱟᱱᱟ, ᱵᱩᱡᱽ ᱠᱮᱫᱟ ᱯᱮ᱾ ᱞᱟᱹᱭᱛᱮ ᱵᱟᱯᱮ ᱵᱤᱥᱣᱟᱹᱥᱚᱜᱼᱟ, ᱢᱟᱱᱮ ᱥᱟᱵ ᱯᱮ, ᱢᱟᱱᱮ ᱟᱵᱚ ᱦᱚᱲ, ᱵᱩᱡᱽ ᱠᱮᱫᱟ ᱯᱮ, ᱮᱢᱚᱱ ᱠᱟᱱᱟ ᱠᱚ, ᱵᱩᱡᱽ ᱠᱮᱫᱟ ᱯᱮ, ᱡᱚᱠᱷᱚᱱ ᱢᱟᱱᱮ ᱠᱚ ᱧᱩᱭᱟ ᱛᱚ ᱥᱟᱨᱟᱫᱤᱱ ᱜᱮᱠᱚ ᱧᱩᱭᱟ, ᱵᱩᱡᱽ ᱠᱮᱫᱟ ᱯᱮ᱾ ᱢᱟᱱᱮ ᱠᱳᱱᱳ ᱧᱩ ᱨᱮᱱᱟᱜ ᱠᱳᱱᱳ ᱥᱤᱢᱟᱹᱱᱟ ᱵᱟᱹᱱᱩᱜᱼᱟ, ᱢᱟᱱᱮ ᱧᱩᱭᱮᱫ ᱠᱷᱟᱡ ᱠᱚ ᱧᱩᱭᱮᱫ ᱜᱮᱭᱟ, ᱢᱟᱱᱮ ᱥᱟᱨᱟᱫᱤᱱ ᱜᱮ ᱟᱨᱠᱤ ᱦᱟᱺᱰᱤ ᱯᱟᱹᱣᱨᱟᱹ ᱧᱩ ᱠᱚ ᱫᱷᱩᱨᱟᱹᱣ ᱠᱚᱜᱼᱟ, ᱵᱩᱡᱽ ᱠᱮᱫᱟ ᱯᱮ ᱜᱟᱛᱮ ᱠᱚ᱾ ᱢᱟᱱᱮ ᱪᱮᱫ ᱯᱮ ᱞᱟᱹᱭᱟ, ᱢᱟᱱᱮ ᱵᱚᱦᱩ ᱡᱟᱭᱜᱟ ᱨᱮᱜᱮᱧ ᱧᱮᱞ ᱮᱫᱟ, ᱵᱩᱡᱽ ᱠᱮᱫᱟ ᱯᱮ᱾ ᱢᱟᱱᱮ ᱱᱮᱛᱟᱨ ᱵᱟᱹᱦᱩᱲᱤᱭᱟᱹ ᱜᱮᱠᱚ ᱵᱮᱥᱤᱜ ᱠᱟᱱᱟ, ᱠᱤᱱᱛᱩ ᱡᱟᱢᱟᱭ ᱜᱮᱠᱚ, ᱢᱟᱱᱮ ᱠᱚᱲᱟ ᱜᱤᱫᱽᱨᱟᱹ ᱠᱚ ᱠᱚᱢᱚᱜ ᱠᱟᱱᱟ᱾ ᱢᱟᱱᱮ ᱯᱨᱚᱛᱛᱮᱠᱴᱤ ᱟᱛᱳ ᱨᱮ ᱢᱟᱱᱮ ᱨᱟᱺᱰᱤ ᱯᱮ ᱧᱟᱢ ᱠᱚᱣᱟ ᱜᱟᱛᱮ ᱠᱚ᱾ ᱢᱟᱱᱮ ᱪᱤᱠᱟᱹᱛᱮ, ᱢᱟᱱᱮ ᱞᱟᱹᱭᱛᱮ ᱵᱟᱯᱮ ᱵᱩᱡᱷᱟᱹᱣᱟ᱾ ᱢᱤᱫᱴᱮᱱ ᱢᱤᱫᱴᱮᱱ ᱟᱛᱳ ᱨᱮ ᱢᱚᱴᱟᱢᱩᱴᱤ 10-12ᱴᱤ ᱠᱟᱛᱮ ᱨᱟᱺᱰᱤ ᱯᱮ ᱧᱟᱢ ᱠᱚᱣᱟ᱾ ᱠᱟᱨᱚᱱ ᱪᱮᱫᱟᱜ ᱥᱮ ᱢᱟᱥᱮ ᱞᱟᱹᱭ ᱯᱮ, ᱟᱠᱚᱨᱮᱱ ᱡᱟᱢᱟᱭ, ᱵᱩᱡᱽ ᱠᱮᱫᱟ ᱯᱮ, ᱢᱟᱱᱮ ᱫᱤᱱᱟᱹᱢ ᱦᱤᱞᱳᱜ ᱢᱟᱱᱮ ᱯᱟᱹᱣᱨᱟᱹ ᱠᱚ ᱧᱩᱭᱟ, ᱥᱟᱨᱟᱫᱤᱱ ᱠᱚ ᱧᱩᱭᱟ, ᱢᱟᱱᱮ ᱟᱨ ᱚᱱᱠᱟ ᱢᱟᱱᱮ ᱫᱟᱠᱟ ᱠᱚᱦᱚᱸ ᱴᱷᱤᱠ ᱴᱷᱟᱠ ᱵᱟᱠᱚ ᱡᱚᱢᱟ᱾ ᱛᱟᱦᱚᱞᱮ ᱚᱱᱠᱟ ᱡᱩᱫᱤ ᱫᱟᱠᱟ ᱡᱩᱫᱤ ᱵᱟᱢ ᱡᱚᱢᱟ ᱜᱟᱛᱮ ᱠᱚ, ᱢᱟᱱᱮ ᱟᱯᱮ ᱜᱮ ᱞᱟᱹᱭ ᱯᱮ ᱜᱟᱛᱮ ᱠᱚ, ᱢᱟᱱᱮ ᱢᱤᱫᱴᱮᱱ ᱵᱟᱧᱪᱟᱣ ᱥᱚᱢᱵᱷᱚᱵ ᱠᱟᱱᱟ ᱢᱟᱥᱮ ᱞᱟᱹᱭ ᱯᱮ ᱜᱟᱛᱮ ᱠᱚ? ᱦᱮᱸ, ᱢᱟ ᱞᱟᱹᱭ ᱯᱮ᱾ ᱛᱟᱦᱚᱞᱮ ᱵᱟᱢ ᱜᱩᱡᱩᱜ ᱠᱷᱟᱡ ᱫᱚ, ᱩᱱᱤ ᱦᱚᱲ ᱵᱟᱭ ᱜᱩᱡᱩᱜ ᱠᱷᱟᱡ ᱫᱚ ᱚᱠᱚᱭ ᱵᱟᱭ ᱜᱩᱡᱩᱜᱼᱟ ᱜᱟᱛᱮ ᱠᱚ? ᱢᱟᱱᱮ ᱤᱧ ᱢᱤᱫᱴᱮᱱ ᱠᱟᱛᱷᱟ ᱜᱤᱧ ᱞᱟᱹᱭᱟ ᱜᱟᱛᱮ ᱠᱚ, ᱢᱟᱱᱮ ᱡᱩᱫᱤ ᱥᱟᱵ ᱯᱮ, ᱢᱟᱱᱮ ᱟᱵᱚᱨᱮᱱ ᱡᱟᱦᱟᱸᱭ ᱜᱮ ᱟᱛᱛᱤᱭᱚ ᱦᱳᱠ, ᱱᱤᱡᱮᱨ ᱟᱭᱳ ᱵᱟᱵᱟ ᱦᱳᱠ, ᱠᱤᱝᱵᱟ ᱡᱟᱦᱟᱸᱭ ᱜᱮ, ᱢᱟᱱᱮ ᱟᱵᱚᱨᱮᱱ ᱯᱮᱲᱟ ᱯᱟᱹᱲᱦᱟᱹ ᱦᱳᱠ, ᱡᱩᱫᱤ ᱥᱟᱵ ᱯᱮ ᱵᱟᱧᱪᱟᱣ ᱠᱚᱨᱛᱮ ᱜᱮᱞᱮ, ᱢᱟᱱᱮ ᱟᱛᱳ ᱠᱷᱚᱱᱟᱜ ᱥᱟᱵ ᱯᱮ ᱦᱟᱺᱰᱤ ᱯᱟᱹᱣᱨᱟᱹ ᱟᱹᱠᱷᱨᱤᱧ ᱠᱚ ᱵᱚᱱᱫᱚᱭ ᱦᱩᱭᱩᱜᱼᱟ, ᱵᱩᱡᱽ ᱠᱮᱫᱟ ᱯᱮ? ᱛᱟᱦᱚᱞᱮ ᱦᱟᱺᱰᱤ ᱯᱟᱹᱣᱨᱟᱹ ᱟᱹᱠᱷᱨᱤᱧ ᱵᱚᱱᱫᱚ ᱞᱮᱠᱷᱟᱱ ᱜᱟᱛᱮ ᱠᱚ ᱟᱵᱚ ᱵᱚᱱ ᱵᱟᱧᱪᱟᱣ ᱫᱟᱲᱮᱭᱟᱠᱚᱣᱟ᱾ ᱡᱩᱫᱤ ᱥᱟᱵ ᱯᱮ ᱜᱟᱛᱮ ᱠᱚ ᱦᱟᱺᱰᱤ ᱯᱟᱹᱣᱨᱟᱹ ᱢᱟᱱᱮ ᱟᱹᱠᱷᱨᱤᱧ ᱠᱚ ᱟᱹᱠᱷᱨᱤᱧ ᱪᱟᱞᱟᱜ ᱜᱮᱭᱟ, ᱛᱟᱦᱚᱞᱮ ᱠᱚ ᱧᱩᱭ ᱜᱮᱭᱟ, ᱠᱤᱱᱛᱩ ᱥᱟᱵ ᱯᱮ ᱜᱟᱛᱮ ᱠᱚ ᱢᱟᱱᱮ ᱵᱷᱚᱵᱤᱥᱥᱚᱛ ᱨᱮ ᱥᱩᱫᱷᱩ ᱮᱠᱷᱮᱱ ᱜᱮ ᱢᱟᱱᱮ ᱚᱱᱟ ᱡᱟᱭᱜᱟ ᱨᱮ, ᱢᱟᱱᱮ ᱡᱟᱦᱟᱸ ᱡᱟᱭᱜᱟ ᱨᱮᱜᱮ, ᱢᱟᱱᱮ ᱥᱩᱫᱷᱩ ᱮᱠᱷᱮᱱ ᱵᱟᱹᱦᱩᱲᱤᱭᱟᱹ ᱠᱚ ᱛᱟᱦᱮᱱᱟ, ᱠᱚᱲᱟ ᱜᱤᱫᱽᱨᱟᱹ ᱫᱚ ᱜᱟᱛᱮ ᱠᱚ ᱢᱤᱫᱴᱮᱱ ᱦᱚᱸ ᱵᱟᱠᱚ ᱛᱟᱦᱮᱱᱟ᱾ ᱵᱩᱡᱽ ᱠᱮᱫᱟ ᱯᱮ ᱜᱟᱛᱮ ᱠᱚ? ᱜᱟᱛᱮ ᱠᱚ, ᱱᱚᱣᱟ ᱵᱷᱤᱰᱤᱭᱳ ᱫᱚ ᱱᱤᱱ ᱢᱟᱨᱟᱝ ᱜᱮ ᱜᱟᱛᱮ ᱠᱚ ᱛᱟᱦᱮᱸ ᱞᱮᱱᱟ, ᱵᱩᱡᱽ ᱠᱮᱫᱟ ᱯᱮ? ᱱᱚᱣᱟ ᱜᱤᱧ ᱞᱟᱹᱭ ᱟᱯᱮ ᱠᱟᱱ ᱛᱟᱦᱮᱸᱫ, ᱵᱩᱡᱽ ᱠᱮᱫᱟ ᱯᱮ ᱜᱟᱛᱮ ᱠᱚ? ᱢᱟᱱᱮ ᱡᱟᱦᱟᱸ ᱧᱮᱞ ᱫᱟ ᱱᱤᱡᱮᱨ ᱢᱮᱫ ᱛᱮᱜᱮ, ᱚᱱᱟᱜᱤᱧ ᱞᱟᱹᱭ ᱠᱮᱫᱟ ᱜᱟᱛᱮ ᱠᱚ, ᱵᱩᱡᱽ ᱠᱮᱫᱟ ᱯᱮ? ᱜᱟᱛᱮ ᱠᱚ, ᱴᱟᱴᱟ ᱵᱟᱭ ᱵᱟᱭ ᱜᱟᱛᱮ ᱠᱚ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ ᱜᱟᱛᱮ ᱠᱚ, ᱞᱟᱭᱤᱠ ᱠᱚᱢᱮᱱᱴ ᱯᱮ᱾ ᱟᱨ ᱜᱟᱛᱮ ᱠᱚ, ᱟᱨ ᱡᱩᱫᱤ ᱱᱚᱝᱠᱟᱱᱟᱜ ᱵᱷᱤᱰᱤᱭᱳ ᱯᱮ ᱠᱩᱥᱤᱭᱟᱜᱼᱟ, ᱟᱨᱚ ᱜᱟᱛᱮ ᱠᱚ ᱱᱚᱝᱠᱟᱱᱟᱜ ᱵᱷᱤᱰᱤᱭᱳᱧ ᱟᱹᱜᱩᱭᱟ᱾ ᱜᱟᱛᱮ ᱠᱚ, ᱱᱚᱣᱟ ᱵᱷᱤᱰᱤᱭᱳ ᱫᱚ ᱱᱚᱰᱮ ᱜᱤᱧ ᱫᱚᱦᱚ ᱠᱮᱫᱟ᱾